ᱱᱚᱜᱼᱚ ᱱᱚᱝᱠᱟ ᱰᱨᱮᱥ ᱥᱟᱹᱛ ᱠᱟᱹᱫᱟᱹᱧ ᱛᱟᱵᱚᱱ, ᱟᱨ ᱱᱚᱜᱼᱚᱭ ᱢᱟᱴᱷ ᱥᱮᱱ ᱤᱧ ᱥᱮᱱᱚᱜ ᱠᱟᱱᱟ᱾ ᱱᱚᱜᱼᱚᱭ ᱱᱚᱛᱮ ᱨᱮ ᱢᱟᱴᱷ ᱢᱮᱱᱟᱜᱼᱟ ᱛᱟᱵᱚᱱ, ᱟᱨ ᱯᱞᱮᱭᱟᱨ ᱠᱚ ᱛᱟᱵᱚ ᱩᱱᱠᱩ ᱠᱷᱮᱞ ᱠᱚ ᱮᱛᱚᱦᱚᱵ ᱩᱛᱟᱹᱨ ᱟᱠᱟᱫᱟ᱾ ᱤᱱᱟᱹᱜ ᱜᱟᱱ ᱠᱚ ᱦᱮᱡ ᱟᱠᱟᱱᱟ ᱛᱟᱵᱚ ᱛᱮᱦᱮᱧ ᱫᱚ᱾ ᱴᱷᱤᱠ ᱜᱮᱭᱟ ᱦᱟᱸᱜ ᱛᱟᱵᱚ, ᱤᱧ ᱦᱚᱸᱧ ᱠᱷᱮᱞ ᱞᱮᱜᱮ ᱛᱟᱵᱚ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱥᱟᱶᱛᱮ ᱛᱮᱦᱮᱧᱟᱜ ᱵᱞᱚᱜ ᱨᱤᱧ ᱟᱛᱟᱝ ᱫᱟᱨᱟᱢᱮᱫ ᱯᱮ ᱛᱟᱵᱚᱱᱟ᱾ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ ᱥᱮᱛᱟᱜ 8ᱴᱟ᱾ ᱟᱨ ᱛᱮᱦᱮᱧ ᱫᱚ ᱤᱧ ᱫᱚ ᱱᱚᱜᱼᱚᱭ ᱦᱟᱸᱜ ᱦᱤᱛᱚᱝ ᱵᱮᱨᱮᱫ ᱵᱟᱲᱟ ᱠᱟᱛᱮ ᱱᱚᱛᱮᱧ ᱦᱮᱡ ᱟᱠᱟᱱ ᱛᱟᱵᱚᱱᱟ᱾ ᱛᱮᱦᱮᱧ ᱫᱚ ᱵᱮᱨᱮᱫ ᱜᱮ ᱵᱟᱝ ᱥᱟᱱᱟᱧ ᱠᱟᱱᱟ ᱛᱟᱦᱮᱸᱫ ᱛᱟᱵᱚᱱ ᱨᱟᱵᱟᱝ ᱛᱮ᱾ ᱨᱟᱵᱟᱝ ᱛᱮ ᱛᱮᱦᱮᱧ ᱫᱚ ᱪᱮᱫ ᱞᱮᱠᱟᱧ ᱵᱩᱡᱷᱟᱹᱣᱮᱫ ᱛᱟᱦᱮᱸᱱ, ᱡᱮᱢᱚᱱ ᱫᱟᱨᱡᱤᱞᱤᱝ ᱨᱮ ᱢᱮᱱᱟᱜ ᱟᱠᱟᱫᱤᱧᱟ ᱢᱮᱱᱛᱮ᱾ ᱛᱮᱦᱮᱧ ᱴᱮᱢᱯᱟᱨᱮᱪᱟᱨ ᱱᱤᱱᱟᱹᱜ ᱟᱬᱜᱚ ᱞᱮᱱᱟ, ᱢᱚᱴᱟᱢᱩᱴᱤ ᱥᱮᱛᱟᱜ ᱥᱮᱱ ᱛᱟᱦᱮᱸ ᱠᱟᱱᱟ 11 ᱰᱤᱜᱽᱨᱤ ᱜᱟᱱ᱾ ᱛᱚ ᱚᱱᱟ ᱠᱷᱟᱹᱛᱤᱨ ᱛᱮ ᱨᱟᱵᱟᱝ ᱠᱟᱹᱴᱤᱡ ᱵᱟᱹᱲᱛᱤ ᱧᱚᱜ ᱜᱮ ᱟᱹᱭᱠᱟᱹᱜ ᱠᱟᱱᱟ ᱛᱟᱦᱮᱸᱫ᱾ ᱟᱨ ᱵᱮᱨ ᱨᱟᱠᱟᱵ ᱠᱟᱛᱮ ᱦᱚᱸᱜᱼᱚ ᱱᱚᱝᱠᱟ ᱥᱤᱛᱩᱝ ᱵᱟᱲᱟ ᱠᱮᱫ ᱛᱮ ᱠᱟᱹᱴᱤᱡ ᱠᱚᱢ ᱮᱱᱟ ᱨᱟᱵᱟᱝ, ᱟᱨ ᱚᱱᱟ ᱠᱷᱟᱹᱛᱤᱨ ᱤᱧ ᱵᱮᱨᱮᱫ ᱫᱟᱲᱮᱭᱟᱫᱟ ᱛᱟᱵᱚᱱ᱾ ᱟᱨ ᱚᱱᱮ ᱚᱱᱠᱟ ᱦᱟᱸᱜ ᱛᱮᱦᱮᱧ ᱫᱚ ᱵᱩᱨᱩ ᱠᱚ ᱧᱮᱞᱚᱜ ᱠᱟᱱᱟ᱾ ᱱᱤᱛᱚᱜ ᱫᱷᱟᱹᱨᱤᱡ ᱦᱚᱸ ᱦᱟᱞᱠᱟ ᱦᱟᱞᱠᱟ ᱠᱩᱣᱟᱹᱥᱟ ᱢᱮᱱᱟᱜᱼᱟ, ᱚᱱᱟ ᱤᱭᱠᱟᱹᱛᱮ ᱠᱟᱹᱴᱤᱡ ᱯᱩᱞᱥᱩ ᱯᱩᱞᱥᱩ ᱧᱮᱞᱚᱜ ᱠᱟᱱᱟ᱾ ᱟᱨ ᱤᱧ ᱫᱚ ᱱᱟᱦᱟᱜ ᱦᱚᱸᱜᱼᱚᱭ ᱫᱷᱤᱨᱤ ᱪᱟᱴᱟᱱᱤ ᱪᱟᱴᱟᱱᱤ ᱛᱤᱧ ᱛᱟᱲᱟᱢ ᱟᱠᱟᱫᱟ ᱛᱟᱵᱚᱱ᱾ ᱵᱤᱨ ᱫᱷᱟᱨᱮ ᱨᱮ ᱢᱤᱫᱴᱤᱡ ᱟᱹᱰᱤ ᱞᱟᱹᱴᱩ ᱜᱟᱱ ᱜᱮ ᱫᱷᱤᱨᱤ ᱪᱟᱴᱟᱱᱤ ᱢᱮᱱᱟᱜ ᱟᱠᱟᱫᱟ᱾ ᱟᱫᱚ ᱚᱱᱟ ᱪᱟᱴᱟᱱᱤ ᱪᱮᱛᱟᱱ ᱪᱮᱛᱟᱱ ᱛᱮ ᱦᱚᱸᱜᱼᱚ ᱱᱚᱝᱠᱟᱧ ᱛᱟᱲᱟᱢ ᱮᱫᱟ ᱛᱟᱵᱚᱱ᱾ ᱟᱨ ᱱᱚᱛᱮ ᱱᱤᱛᱚᱜ ᱤᱧ ᱦᱮᱡ ᱟᱠᱟᱱᱟ ᱛᱟᱵᱚᱱ, ᱫᱟᱹᱛᱟᱹᱱᱤ ᱵᱟᱲᱟ ᱠᱟᱛᱮ ᱚᱲᱟᱜ ᱥᱮᱱ ᱤᱧ ᱨᱩᱣᱟᱹᱲᱟ᱾ ᱴᱷᱤᱠ ᱜᱮᱭᱟ, ᱛᱚᱵᱮ ᱫᱮᱞᱟ ᱵᱚᱱ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ᱾ ᱛᱮᱦᱮᱧ ᱫᱚ ᱪᱮᱫ ᱠᱚ ᱪᱤᱠᱟᱹ ᱦᱩᱭᱩᱜ ᱠᱟᱱᱟ ᱧᱮᱞᱟᱵᱚᱱ᱾ ᱱᱤᱛᱚᱜ ᱴᱟᱭᱤᱢ ᱦᱩᱭᱮᱱ ᱛᱟᱵᱚᱱᱟ ᱥᱮᱛᱟᱜ 10ᱴᱟ, ᱢᱟᱱᱮ ᱵᱟᱥᱠᱮᱭᱟᱜ ᱵᱮᱨ 10ᱴᱟ᱾ ᱟᱨ ᱵᱟᱥᱠᱮᱭᱟᱜ ᱫᱟᱜ ᱢᱟᱹᱲᱤ ᱠᱚᱦᱚᱸ ᱧᱩ ᱥᱟᱹᱛ ᱵᱟᱲᱟ ᱟᱠᱟᱱᱟᱹᱧ ᱛᱟᱵᱚᱱ᱾ ᱟᱨ ᱦᱚᱸᱜᱼᱚᱭ ᱱᱚᱝᱠᱟ ᱦᱟᱸᱜ ᱧᱮᱞᱤᱧ ᱯᱮ ᱛᱟᱵᱚᱱ, ᱛᱟᱲᱟᱢ ᱟᱠᱟᱫᱟᱹᱧ ᱦᱟᱸᱜ ᱵᱟᱹᱭᱦᱟᱹᱲ ᱟᱲᱮ ᱟᱲᱮ ᱛᱮ᱾ ᱟᱨ ᱦᱤᱡᱩᱜ ᱠᱟᱹᱱᱟᱹᱧ ᱛᱟᱵᱚᱱ ᱦᱩᱲᱩ ᱛᱚᱛᱚᱞ᱾ ᱴᱷᱤᱠ ᱜᱮᱭᱟ ᱦᱟᱸᱜ, ᱛᱚᱵᱮ ᱫᱮᱞᱟ ᱵᱚᱱ ᱠᱷᱮᱛ ᱥᱮᱫ ᱜᱤᱧ ᱥᱮᱱ ᱥᱮᱴᱮᱨ ᱞᱮᱱ ᱜᱮ, ᱟᱨ ᱦᱩᱲᱩ ᱠᱚ ᱛᱚᱞ ᱦᱩᱭᱩᱜᱼᱟ᱾ ᱯᱷᱟᱭᱱᱟᱞᱤ ᱠᱷᱮᱛ ᱤᱧ ᱦᱮᱡ ᱥᱮᱴᱮᱨ ᱮᱱᱟ ᱛᱟᱵᱚᱱ᱾ ᱟᱨ ᱦᱚᱸᱜᱼᱚᱭ ᱦᱟᱸᱜ ᱧᱮᱞᱚᱜ ᱠᱟᱱᱟ ᱤᱧᱟᱹᱜ ᱛᱟᱭᱱᱚᱢ ᱥᱮᱫ ᱡᱟᱦᱟᱸ ᱠᱷᱮᱛ, ᱚᱱᱟ ᱠᱷᱮᱛ ᱨᱮ ᱱᱤᱛᱚᱜ ᱫᱚ ᱦᱩᱲᱩᱧ ᱛᱚᱞᱟ ᱛᱟᱵᱚᱱ᱾ ᱦᱩᱭᱩᱜ ᱠᱟᱱᱟ ᱛᱟᱵᱚᱱ ᱛᱤᱠᱤᱱ 1ᱴᱟ᱾ ᱟᱨ ᱱᱚᱜᱼᱚᱭ ᱦᱟᱸᱜ ᱧᱮᱞ ᱛᱟᱵᱚᱱ ᱯᱮ, ᱱᱚᱜᱼᱚ ᱱᱚᱝᱠᱟ ᱦᱩᱲᱩ ᱠᱚᱫᱚᱧ ᱛᱚᱞ ᱥᱟᱹᱛ ᱪᱟᱵᱟ ᱠᱮᱫᱟ ᱛᱟᱵᱚᱱ᱾ ᱟᱨ ᱱᱤᱛᱚᱜ ᱫᱚ ᱛᱚᱵᱮ ᱫᱮᱞᱟ ᱵᱚᱱ ᱦᱟᱸᱜ ᱨᱮᱭᱟᱲᱚᱜ ᱦᱩᱭᱩᱜᱼᱟ᱾ ᱟᱨ ᱚᱠᱟᱨᱤᱧ ᱨᱮᱭᱟᱲᱚᱜ ᱠᱟᱱᱟ ᱦᱟᱸᱜ, ᱜᱟᱹᱰᱭᱟᱹ ᱥᱮ ᱠᱩᱸᱧ ᱨᱮ ᱥᱮ ᱜᱟᱰᱟ ᱨᱮ, ᱫᱮᱞᱟ ᱵᱚᱱ ᱚᱱᱟ ᱜᱮᱵᱚᱱ ᱧᱮᱞᱟ᱾ ᱱᱤᱛᱚᱜ ᱴᱟᱭᱤᱢ ᱦᱩᱭᱮᱱ ᱛᱟᱵᱚᱱᱟ ᱳᱭ ᱛᱤᱠᱤᱱ 2ᱴᱟ ᱜᱟᱱ ᱵᱟᱡᱟᱜ ᱠᱟᱱᱟ ᱡᱟᱹᱱᱤᱡ᱾ ᱟᱨ ᱦᱩᱲᱩ ᱠᱷᱮᱛ ᱠᱚᱨᱮ ᱠᱷᱚᱱ ᱫᱚ ᱦᱮᱡ ᱟᱠᱟᱱ ᱛᱟᱵᱚᱱᱟᱹᱧ, ᱱᱚᱜᱼᱚᱭ ᱜᱟᱹᱰᱭᱟᱹ ᱜᱷᱟᱴ ᱨᱤᱧ ᱫᱩᱲᱩᱵ ᱟᱠᱟᱱᱟ ᱦᱮᱡ ᱠᱟᱛᱮ᱾ ᱟᱨ ᱦᱩᱲᱩ ᱠᱚᱫᱚ ᱚᱱᱮ ᱚᱱᱠᱟ ᱛᱚᱞ ᱥᱟᱹᱛ ᱵᱟᱲᱟ ᱠᱤᱫᱟᱹᱧ᱾ ᱟᱨ ᱢᱚᱱᱮᱭᱮᱫᱟᱹᱧ ᱛᱮᱦᱮᱧ ᱫᱚ ᱦᱟᱸᱜ ᱚᱱᱟ ᱜᱟᱹᱰᱭᱟᱹ ᱨᱮᱜᱮᱧ ᱨᱮᱭᱟᱲᱚᱜᱼᱟ ᱛᱟᱵᱚᱱ᱾ ᱟᱹᱰᱤ ᱫᱤᱱ ᱠᱷᱚᱱ ᱜᱟᱹᱰᱭᱟᱹ ᱠᱚᱨᱮ ᱵᱟᱹᱧ ᱨᱮᱭᱟᱲ ᱟᱠᱟᱱᱟ᱾ ᱟᱫᱚ ᱪᱮᱫ ᱞᱮᱠᱟ ᱪᱚ ᱦᱟᱸᱜ, ᱛᱤᱱᱟᱹᱜ ᱜᱟᱱ ᱨᱟᱵᱟᱝᱟ ᱥᱮ ᱪᱮᱫ ᱦᱟᱸᱜ᱾ ᱟᱨ ᱜᱟᱹᱰᱭᱟᱹ ᱫᱚ ᱛᱟᱵᱚᱱ ᱱᱚᱜᱼᱚᱭ ᱤᱱᱟᱹᱜ ᱞᱟᱹᱴᱩᱣᱟ, ᱧᱮᱞ ᱛᱟᱵᱚᱱ ᱱᱚᱜᱼᱚᱭ᱾ ᱟᱨ ᱫᱟᱜ ᱫᱚ ᱵᱚᱰᱮ ᱵᱚᱰᱮ ᱜᱮ ᱧᱮᱞᱚᱜ ᱠᱟᱱᱟ᱾ ᱪᱤᱴᱞᱟᱹ ᱦᱟᱥᱟ ᱨᱮᱱᱟᱜ ᱜᱟᱹᱰᱭᱟᱹ ᱠᱟᱱᱟ ᱱᱚᱣᱟ ᱫᱚ᱾ ᱱᱚᱣᱟ ᱫᱟᱜ ᱫᱚ ᱛᱤᱥ ᱦᱚᱸ ᱵᱟᱝ ᱯᱷᱟᱹᱨᱤᱭᱟᱜᱼᱟ᱾ ᱟᱨ ᱨᱟᱵᱟᱝ ᱨᱟᱵᱟᱝ ᱦᱚᱧ ᱵᱩᱡᱷᱟᱹᱣ ᱮᱫᱟ᱾ ᱨᱤᱢᱤᱞ ᱠᱚᱦᱚᱸ ᱦᱮᱡ ᱤᱫᱤᱜ ᱠᱟᱱᱟ ᱠᱟᱹᱴᱤᱡ ᱵᱟᱹᱭ ᱵᱟᱹᱭ ᱛᱮ᱾ ᱟᱫᱚ ᱛᱮᱦᱮᱧ ᱫᱚ ᱜᱟᱹᱰᱭᱟᱹ ᱨᱮᱱᱟᱜ ᱫᱟᱜ ᱨᱮᱜᱮᱧ ᱨᱮᱭᱟᱲᱚᱜᱼᱟ᱾ ᱚᱲᱟᱜ ᱥᱮᱱᱚᱜ ᱛᱮ ᱰᱷᱮᱨ ᱟᱹᱭᱩᱵ ᱧᱚᱜᱚᱜᱼᱟ, ᱚᱱᱛᱮ ᱦᱚᱸ ᱦᱟᱸᱜ ᱵᱟᱹᱧ ᱨᱮᱭᱟᱲ ᱫᱟᱲᱮᱭᱟᱜᱼᱟ ᱵᱟᱠᱷᱟᱱ᱾ ᱴᱷᱤᱠ ᱜᱮᱭᱟ, ᱛᱟᱦᱚᱞᱮ ᱫᱮᱞᱟ ᱵᱚᱱ ᱦᱟᱸᱜ ᱨᱮᱭᱟᱲ ᱞᱮᱱ ᱜᱤᱧ᱾ ᱛᱚ ᱱᱚᱜᱼᱚ ᱱᱚᱝᱠᱟ ᱧᱮᱞ ᱯᱮ ᱛᱟᱵᱚᱱ, ᱨᱮᱭᱟᱲ ᱥᱟᱹᱛ ᱮᱱ ᱛᱟᱵᱚᱱᱟᱹᱧ᱾ ᱟᱨ ᱨᱮᱭᱟᱲ ᱥᱟᱹᱛ ᱠᱟᱛᱮ ᱦᱚᱸᱜᱼᱚᱭ ᱛᱟᱲᱟᱢ ᱟᱠᱟᱫᱟᱹᱧ ᱜᱚᱰᱟ ᱜᱚᱰᱟ ᱛᱮ ᱚᱲᱟᱜ ᱥᱮᱱ ᱤᱧ ᱪᱟᱞᱟᱜ ᱠᱟᱱᱟ ᱛᱟᱵᱚᱱ᱾ ᱴᱷᱤᱠ ᱜᱮᱭᱟ, ᱛᱚᱵᱮ ᱫᱮᱞᱟ ᱵᱚᱱ᱾ ᱠᱷᱮᱛ ᱠᱚᱨᱮ ᱠᱷᱚᱱ ᱫᱚ ᱦᱚᱸᱜᱼᱚ ᱱᱚᱝᱠᱟ ᱚᱲᱟᱜ ᱤᱧ ᱨᱩᱣᱟᱹᱲ ᱦᱮᱡ ᱟᱠᱟᱱᱟ ᱛᱟᱵᱚᱱ᱾ ᱟᱨ ᱧᱮᱞ ᱦᱩᱭᱩᱜᱼᱟ ᱢᱟᱸᱡᱟᱱ ᱵᱟᱠᱷᱨᱟ ᱪᱮᱫ ᱠᱚ ᱢᱮᱱᱟᱜᱼᱟ ᱥᱮ ᱵᱟᱹᱱᱩᱜᱼᱟ᱾ ᱴᱷᱤᱠ ᱜᱮᱭᱟ ᱛᱚᱵᱮ᱾ ᱱᱤᱛᱚᱜ ᱴᱟᱭᱤᱢ ᱦᱩᱭᱮᱱ ᱛᱟᱵᱚᱱᱟ ᱟᱹᱭᱩᱵ 4ᱴᱟ᱾ ᱟᱨ ᱦᱚᱸᱜᱼᱚ ᱱᱚᱝᱠᱟ ᱟᱭᱢᱟ ᱫᱤᱱ ᱛᱟᱭᱚᱢ ᱠᱟᱹᱴᱤᱡ ᱥᱚᱢᱚᱭᱤᱧ ᱧᱟᱢ ᱠᱟᱫᱟ ᱛᱟᱵᱚᱱ᱾ ᱟᱫᱚ ᱵᱚᱞ ᱮᱱᱮᱡ ᱜᱚᱰᱟ ᱥᱮᱫ ᱠᱟᱹᱴᱤᱡ ᱯᱨᱮᱠᱴᱤᱥ ᱞᱟᱹᱜᱤᱫ ᱤᱧ ᱥᱮᱱᱚᱜ ᱠᱟᱱ ᱛᱟᱵᱚᱱᱟ ᱛᱟᱦᱚᱞᱮ᱾ ᱴᱷᱤᱠ ᱜᱮᱭᱟ, ᱛᱚᱵᱮ ᱫᱮᱞᱟ ᱵᱚᱱ ᱩᱰᱩᱝᱚᱜ ᱠᱟᱱ ᱛᱟᱵᱚᱱᱟᱹᱧ᱾ ᱯᱷᱟᱭᱱᱟᱞᱤ ᱠᱷᱮᱞ ᱜᱚᱰᱟ ᱥᱮᱴᱮᱨ ᱦᱩᱭᱱᱟ᱾ ᱟᱨ ᱦᱚᱸᱜᱼᱚᱭ ᱱᱩᱭ ᱵᱟᱨ ᱦᱚᱲ ᱞᱤᱧ ᱦᱮᱡ ᱮᱱᱟ, ᱱᱩᱭ ᱜᱮ ᱥᱟᱭᱠᱮᱞ ᱛᱮ ᱫᱮᱡ ᱟᱹᱜᱩ ᱠᱤᱫᱤᱧᱟ᱾ ᱢᱚᱱᱮᱭᱮᱫ ᱛᱟᱦᱮᱸᱧ ᱛᱟᱲᱟᱢ ᱛᱤᱧ ᱦᱤᱡᱩᱜᱼᱟ ᱢᱮᱱᱛᱮ, ᱱᱩᱭ ᱧᱟᱢ ᱠᱮᱫᱮ ᱛᱮ ᱱᱩᱭ ᱥᱟᱶᱛᱤᱧ ᱫᱮᱡ ᱦᱮᱡ ᱮᱱᱟ᱾ ᱟᱨ ᱟᱞᱮ ᱯᱞᱮᱭᱟᱨ ᱠᱚᱫᱚ ᱛᱮᱦᱮᱧ ᱫᱚ ᱢᱚᱴᱟᱢᱩᱴᱤ ᱥᱟᱸᱜᱮ ᱜᱮᱠᱚ ᱦᱮᱡ ᱟᱠᱟᱱᱟ ᱛᱟᱞᱮ᱾ ᱛᱚ ᱰᱨᱮᱥ ᱠᱟᱛᱮ ᱦᱟᱸᱜ ᱵᱚᱞᱚ ᱵᱟᱲᱟ ᱟᱠᱟᱱᱟ ᱠᱚ᱾ ᱠᱟᱹᱴᱤᱡ ᱞᱮᱴ ᱱᱟᱹᱧ ᱛᱮᱦᱮᱧ ᱫᱚ᱾ ᱴᱷᱤᱠ ᱜᱮᱭᱟ, ᱛᱟᱲᱟᱛᱟᱲᱤ ᱰᱨᱮᱥ ᱵᱟᱲᱟ ᱠᱟᱛᱮ ᱦᱟᱸᱜ ᱤᱧ ᱵᱚᱞᱚᱜ ᱠᱟᱱ ᱛᱟᱵᱚᱱᱟ᱾ ᱱᱚᱜᱼᱚᱭ ᱱᱚᱝᱠᱟ ᱰᱨᱮᱥ ᱥᱟᱹᱛ ᱠᱟᱹᱫᱟᱹᱧ ᱛᱟᱵᱚᱱ, ᱟᱨ ᱱᱚᱜᱼᱚᱭ ᱢᱟᱴᱷ ᱥᱮᱱ ᱤᱧ ᱥᱮᱱᱚᱜ ᱠᱟᱱᱟ᱾ ᱱᱚᱜᱼᱚᱭ ᱱᱚᱛᱮ ᱨᱮ ᱢᱟᱴᱷ ᱢᱮᱱᱟᱜᱼᱟ ᱛᱟᱵᱚᱱ᱾ ᱟᱨ ᱯᱞᱮᱭᱟᱨ ᱠᱚ ᱛᱟᱦᱚᱞᱮ ᱛᱮᱦᱮᱧ ᱫᱚ ᱠᱷᱮᱞ ᱠᱚ ᱮᱛᱚᱦᱚᱵ ᱩᱛᱟᱹᱨ ᱟᱠᱟᱫᱟ᱾ ᱤᱱᱟᱹᱜ ᱜᱟᱱ ᱠᱚ ᱦᱮᱡ ᱟᱠᱟᱱᱟ ᱛᱟᱵᱚ ᱛᱮᱦᱮᱧ ᱫᱚ᱾ ᱴᱷᱤᱠ ᱜᱮᱭᱟ ᱦᱟᱸᱜ ᱛᱟᱵᱚ, ᱤᱧ ᱦᱚᱸᱧ ᱠᱷᱮᱞ ᱞᱮᱜᱮ ᱛᱟᱵᱚ᱾ ᱯᱷᱟᱭᱱᱟᱞᱤ ᱠᱷᱮᱞ ᱜᱚᱰᱟ ᱨᱮ ᱠᱷᱮᱞ ᱠᱚ ᱪᱟᱵᱟ ᱵᱟᱲᱟ ᱠᱟᱛᱮ ᱤᱧ ᱫᱚ ᱦᱚᱸᱜᱼᱚᱭ ᱚᱲᱟᱜ ᱤᱧ ᱨᱩᱣᱟᱹᱲ ᱦᱮᱡ ᱟᱠᱟᱱ ᱛᱟᱵᱚᱱᱟ᱾ ᱟᱨ ᱱᱤᱛᱚᱜ ᱴᱟᱭᱤᱢ ᱦᱩᱭᱩᱜ ᱠᱟᱱ ᱛᱟᱵᱚᱱᱟ ᱟᱹᱭᱩᱵ 6ᱴᱟ᱾ ᱛᱚ ᱦᱚᱸᱜᱼᱚᱭ ᱱᱚᱝᱠᱟ ᱦᱟᱸᱜ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱛᱟᱵᱚᱱ ᱯᱮ, ᱧᱮᱞ ᱠᱟᱛᱮ ᱞᱟᱭᱤᱠ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱢᱮᱱᱟᱜ ᱯᱮᱭᱟ ᱛᱟᱵᱚᱱ, ᱩᱱᱠᱩ ᱠᱚᱫᱚ ᱪᱮᱱᱮᱞ ᱥᱟᱵᱥᱠᱨᱟᱭᱤᱵ ᱠᱚ ᱛᱟᱵᱚᱱ ᱯᱮ᱾ ᱢᱟ ᱮᱱᱠᱷᱟᱱ ᱛᱚᱵᱮ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱟᱹᱭᱩᱵ ᱨᱮᱱᱟᱜ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾